ᱦᱟᱭ ᱯᱷᱨᱮᱱᱰᱥ, ᱤᱧ ᱜᱮ ᱦᱚᱴᱚᱨ ᱵᱟᱥᱠᱮ ᱟᱨ ᱟᱯᱮ ᱯᱮ ᱧᱮᱞᱮᱫᱼᱟ ᱱᱚᱱ ᱥᱴᱚᱯ ᱵᱚᱠᱚᱨ ᱵᱚᱠᱚᱨ ᱱᱤᱭᱩᱡᱽ ᱪᱮᱱᱮᱞ᱾ ᱛᱮᱦᱮᱧ ᱟᱯᱮ ᱠᱚ ᱥᱟᱢᱟᱝ ᱛᱮ ᱟᱹᱰᱤ ᱢᱟᱨᱟᱝ ᱱᱤᱭᱩᱡᱽ ᱟᱹᱜᱩ ᱠᱟᱛᱮ ᱤᱧ ᱦᱮᱡ ᱟᱠᱟᱱᱟ᱾ ᱡᱟᱦᱟᱸᱭ ᱯᱩᱱ ᱦᱚᱲ ᱫᱩᱥᱤ ᱱᱤᱨᱵᱷᱚᱭᱟ ᱨᱮᱯ ᱟᱨ ᱢᱚᱨᱰᱚᱨ ᱠᱮᱥ ᱨᱮ ᱡᱤᱦᱳᱞ ᱨᱮ ᱢᱮᱱᱟᱜ ᱠᱚᱣᱟ ᱟᱨ ᱠᱤᱪᱷᱤ ᱫᱤᱱ ᱵᱷᱤᱛᱤᱨ ᱨᱮ ᱩᱱᱠᱩ ᱯᱟᱹᱥᱤ ᱠᱚ ᱮᱢᱟ ᱠᱚᱣᱟ, ᱩᱱᱠᱩ ᱥᱟᱞᱟᱜ ᱛᱮᱦᱮᱧ ᱵᱚᱱ ᱨᱚᱯᱚᱲ ᱧᱚᱜᱚᱜᱼᱟ᱾ ᱩᱱᱠᱩ ᱥᱟᱞᱟᱜ ᱨᱚᱯᱚᱲ ᱵᱟᱠᱷᱨᱟ ᱤᱧ ᱥᱯᱮᱥᱟᱞ ᱯᱟᱨᱢᱤᱥᱚᱱ ᱢᱟᱜᱟᱣ ᱠᱟᱛᱮ ᱤᱧ ᱦᱮᱡ ᱟᱠᱟᱱᱟ᱾ ᱩᱱᱠᱩ ᱥᱟᱞᱟᱜ ᱵᱚᱱ ᱨᱚᱯᱚᱲᱟ, ᱪᱮᱫ ᱠᱚ ᱞᱟᱹᱭᱮᱜᱼᱟ ᱪᱮᱫ ᱫᱚ ᱵᱟᱝ, ᱚᱱᱟ ᱵᱚᱱ ᱟᱸᱡᱚᱢ ᱧᱚᱜᱟ᱾ ᱟᱪᱪᱷᱟ ᱜᱚᱝᱠᱮ, ᱢᱟᱥᱮ ᱞᱟᱹᱭ ᱜᱚᱫ ᱵᱤᱱ ᱟᱹᱵᱤᱱᱟᱜ ᱧᱩᱛᱩᱢ ᱪᱮᱫ? ᱢᱮᱨᱟ ᱱᱟᱢ ᱦᱮ ᱢᱩᱠᱮᱥ ᱥᱤᱝ᱾ ᱟᱪᱪᱷᱟ ᱢᱩᱠᱮᱥ ᱥᱤᱝ ᱜᱚᱝᱠᱮ, ᱥᱟᱱᱛᱟᱲ ᱛᱮᱞᱟᱝ ᱨᱚᱯᱚᱲᱟ᱾ ᱟᱹᱰᱤᱜᱟᱱ ᱦᱚᱲ ᱥᱟᱱᱛᱟᱲ ᱦᱚᱲ ᱠᱚ ᱧᱮᱞᱮᱜᱼᱟ, ᱚᱱᱟᱛᱮ ᱥᱟᱱᱛᱟᱲ ᱛᱮᱞᱟᱝ ᱨᱚᱯᱚᱲᱟ᱾ ᱟᱪᱪᱷᱟ, ᱜᱟᱯᱟ ᱢᱮᱭᱟᱝ ᱟᱯᱮ ᱯᱩᱱ ᱦᱚᱲ ᱡᱟᱠ ᱠᱚ ᱯᱟᱹᱥᱤ ᱯᱮᱭᱟ, ᱛᱚ ᱟᱹᱵᱤᱱᱟᱜ ᱢᱩᱪᱟᱹᱫ ᱟᱨᱫᱟᱥ ᱞᱮᱠᱟᱛᱮ ᱟᱨ ᱪᱮᱫ ᱠᱚ ᱵᱟᱹᱠᱤ ᱛᱟᱦᱮᱸᱭᱮᱱᱟ ᱥᱮ ᱡᱷᱚᱛᱚᱱᱟᱜ ᱪᱟᱵᱟ ᱟᱠᱟᱱᱟ, ᱚᱱᱟ ᱵᱤᱥᱚᱭ ᱠᱟᱹᱴᱤᱡ ᱵᱤᱱ ᱞᱟᱹᱭ ᱧᱚᱜᱟ? ᱢᱩᱪᱟᱹᱫ ᱟᱨᱫᱟᱥ ᱞᱮᱠᱟ ᱛᱮᱫᱚ ᱛᱟᱦᱮᱸ ᱞᱮᱱ ᱜᱮᱭᱟ, ᱡᱷᱚᱛᱚᱱᱟᱜ ᱢᱟ ᱵᱟᱝ ᱯᱩᱨᱟᱹᱜᱼᱟ᱾ ᱟᱨ ᱢᱤᱫᱴᱟᱝ ᱡᱤᱱᱤᱥ ᱛᱟᱦᱮᱸ ᱠᱟᱱᱟ, ᱚᱱᱟ ᱚᱠᱚᱭ ᱦᱚᱸ ᱵᱟᱹᱧ ᱞᱟᱹᱭ ᱟᱠᱟᱫ ᱠᱚᱣᱟ᱾ ᱟᱹᱵᱤᱱ ᱡᱚᱠᱷᱚᱱ ᱵᱤᱱ ᱠᱩᱞᱤᱧ ᱠᱟᱱᱟ, ᱟᱹᱵᱤᱱᱤᱧ ᱞᱟᱹᱭᱟᱵᱤᱱ ᱠᱟᱱᱟ᱾ ᱵᱟᱨ ᱵᱟᱹᱴᱤ ᱜᱟᱱ ᱦᱟᱺᱰᱤ ᱧᱩ ᱥᱟᱱᱟᱧ ᱠᱟᱱ ᱛᱟᱦᱮᱸᱜᱼᱟ ᱜᱩᱡᱩᱜ ᱢᱟᱲᱟᱝ ᱨᱮ᱾ ᱟᱪᱪᱷᱟ, ᱛᱚᱵᱮ ᱟᱹᱵᱤᱱ ᱢᱩᱪᱟᱹᱫ ᱟᱨᱫᱟᱥ ᱞᱮᱠᱟᱛᱮ ᱵᱤᱱ ᱞᱟᱹᱭ ᱠᱮᱜᱼᱟ ᱜᱩᱡᱩᱜ ᱢᱟᱲᱟᱝ ᱨᱮ ᱵᱟᱨ ᱵᱟᱹᱴᱤ ᱜᱟᱱ ᱦᱟᱺᱰᱤ ᱧᱩ ᱥᱟᱱᱟᱭᱮᱫ ᱵᱤᱱᱟ᱾ ᱱᱚᱣᱟ ᱢᱟ ᱟᱹᱞᱤᱧ ᱢᱟ ᱵᱟᱹᱞᱤᱧ ᱟᱹᱜᱩ ᱫᱟᱲᱮᱭᱟᱵᱤᱱᱟ᱾ ᱛᱚᱵᱮ ᱢᱮᱱᱠᱷᱟᱱ ᱟᱹᱵᱤᱱ ᱡᱩᱫᱤ ᱩᱱᱠᱩ ᱨᱟᱥᱴᱨᱚᱯᱚᱛᱤ ᱠᱚ ᱟᱨ ᱵᱟᱝ ᱯᱨᱚᱫᱷᱟᱱ ᱢᱚᱱᱛᱨᱤ ᱠᱚ ᱩᱱᱠᱩ ᱠᱚᱵᱤᱱ ᱢᱮᱛᱟ ᱠᱚᱣᱟ, ᱛᱚᱵᱮ ᱫᱚ ᱦᱚᱭᱛᱳ ᱩᱱᱠᱩ ᱫᱚᱠᱚ ᱟᱹᱜᱩ ᱫᱟᱲᱮᱭᱟᱵᱤᱱᱟ᱾ ᱩᱱᱠᱩ ᱫᱚ ᱚᱠᱟ ᱞᱮᱠᱟ ᱦᱟᱺᱰᱤ ᱠᱟᱛᱷᱟ ᱫᱚᱞᱤᱧ ᱢᱮᱛᱟ ᱠᱚᱣᱟ, ᱞᱟᱡᱟᱣ ᱦᱚᱸ ᱵᱩᱡᱷᱟᱹᱜ ᱠᱟᱱᱟ ᱥᱮ, ᱚᱱᱟᱛᱮ ᱵᱟᱹᱞᱤᱧ ᱢᱮᱛᱟ ᱠᱚ ᱠᱟᱱᱟ᱾ ᱜᱩᱡᱩᱜ ᱟᱢ ᱜᱟᱯᱟ ᱢᱮᱭᱟᱝ, ᱚᱱᱟ ᱵᱟᱠᱷᱨᱟ ᱫᱚ ᱞᱟᱡᱟᱣ ᱵᱟᱹᱱᱩᱜᱼᱟ᱾ ᱦᱟᱺᱰᱤ ᱧᱩ ᱥᱟᱱᱟᱭᱮᱫ ᱢᱮᱭᱟ, ᱚᱱᱟ ᱞᱟᱹᱞᱟᱹᱭ ᱫᱚᱢ ᱞᱟᱡᱟᱜ ᱠᱟᱱᱟ᱾ ᱭᱟ, ᱟᱢ ᱫᱚᱢ ᱜᱩᱡᱩᱜᱼᱟ, ᱜᱟᱯᱟ ᱢᱮᱭᱟᱝ ᱠᱚ ᱯᱟᱹᱥᱤ ᱢᱮᱭᱟ, ᱟᱢ ᱜᱚᱡ ᱯᱚᱨᱮ ᱫᱚ ᱚᱠᱚᱭ ᱴᱷᱤᱠᱟᱹᱭᱮᱫ ᱢᱮᱭᱟᱭ? ᱪᱮᱫ ᱞᱟᱡᱟᱣ ᱵᱟᱹᱱᱩᱜ? ᱩᱱᱟᱹᱜ ᱡᱩᱫᱤ ᱞᱟᱡᱟᱣ ᱥᱚᱨᱚᱢ ᱛᱟᱦᱮᱸ ᱠᱟᱱ ᱛᱟᱢᱟ, ᱱᱤᱨᱵᱷᱚᱭᱟ ᱫᱚ ᱪᱮᱫᱟᱜ ᱯᱮ ᱨᱮᱯᱮ ᱠᱟᱱ ᱛᱟᱦᱮᱸᱜᱼᱟ? ᱥᱟᱞᱟ ᱞᱟᱡᱟᱣ ᱮᱢ ᱵᱩᱡᱷᱟᱹᱣᱮᱫᱼᱟ ᱱᱤᱛᱚᱜ, ᱢᱟᱲᱟᱝ ᱨᱮ ᱵᱟᱯᱮ ᱞᱟᱡᱟᱣ ᱞᱮᱱᱟ? ᱦᱳᱣ ᱪᱷᱟᱰᱚ, ᱵᱟᱨ ᱵᱟᱹᱴᱤ ᱦᱟᱺᱰᱤ ᱢᱟ ᱵᱟᱹᱧ ᱧᱟᱢᱟ, ᱟᱫᱚ ᱞᱟᱹᱭ ᱠᱟᱛᱮ ᱪᱮᱫ ᱞᱟᱵᱷ? ᱤᱧᱟᱹᱜ ᱠᱚᱯᱟᱞ ᱨᱮ ᱡᱟᱦᱟᱸ ᱢᱮᱱᱟᱜᱼᱟ, ᱚᱱᱟ ᱜᱮ ᱦᱩᱭᱩᱜᱼᱟ᱾ ᱥᱟᱲᱟ, ᱱᱤᱛᱚᱜ ᱫᱚ ᱠᱚᱯᱟᱲᱮᱢ ᱫᱚᱥᱮᱜᱼᱟ ᱵᱟ? ᱡᱟᱦᱟᱸ ᱠᱚᱯᱟᱲ ᱨᱮ ᱢᱮᱱᱟᱜ ᱛᱟᱢᱟ, ᱚᱱᱟ ᱦᱩᱭᱩᱜ ᱟᱢ ᱞᱟᱹᱭ ᱜᱚᱫᱮᱜᱼᱟ ᱵᱟ? ᱥᱟᱲᱟ, ᱢᱤᱫ ᱫᱷᱟᱣ ᱞᱟᱝ ᱛᱷᱟᱯᱟᱢ ᱮᱢᱟ, ᱚᱱᱟ ᱫᱟᱹᱲᱦᱤᱭᱟᱹ ᱠᱚᱞᱟᱝ ᱛᱷᱟᱯᱟ ᱦᱩᱡᱩᱲ ᱜᱚᱫ ᱠᱟᱜ ᱛᱟᱢᱟ᱾ ᱥᱟᱲᱟ, ᱡᱟᱦᱟᱸ ᱞᱮᱠᱟ ᱟᱢᱮᱢ ᱠᱚᱨᱚᱢ ᱠᱟᱜᱼᱟ, ᱚᱱᱟ ᱠᱷᱟᱹᱛᱤᱨ ᱱᱚᱣᱟ ᱫᱚᱱᱰᱚ ᱫᱚᱯᱮ ᱧᱟᱢᱮᱜᱼᱟ, ᱵᱩᱡᱷᱟᱹᱣ ᱠᱮᱜᱼᱟᱢ? ᱟᱢ ᱡᱩᱫᱤ ᱴᱷᱤᱠᱮᱢ ᱠᱚᱨᱚᱢ ᱠᱮᱭᱟ, ᱱᱚᱣᱟ ᱫᱚᱱᱰᱚ ᱵᱟᱢ ᱧᱟᱢ ᱠᱮᱭᱟ᱾ ᱟᱢ ᱵᱟᱹᱲᱤᱡᱟᱜ ᱯᱮ ᱠᱚᱨᱚᱢ ᱠᱟᱜ ᱠᱷᱟᱹᱛᱤᱨ ᱱᱚᱣᱟ ᱫᱚᱱᱰᱚ ᱯᱮ ᱧᱟᱢᱮᱜᱼᱟ᱾ ᱥᱟᱲᱟ, ᱢᱤᱫ ᱫᱷᱟᱣ ᱟᱞᱚᱢ ᱨᱟᱹᱜᱤ ᱦᱚᱪᱚᱧᱟ, ᱥᱮᱱᱴᱚᱨ ᱨᱮᱞᱟᱝ ᱛᱷᱟᱹᱭᱟᱹ ᱢᱮᱭᱟ, ᱯᱩᱨᱟᱹ ᱴᱨᱟᱱᱥᱯᱷᱚᱨᱢᱚᱨ ᱠᱚᱞᱟᱝ ᱯᱚᱥᱟᱜ ᱩᱛᱟᱹᱨ ᱛᱟᱢᱟ, ᱵᱟᱲᱟᱭᱟᱢ ᱥᱮ? ᱟᱢ ᱥᱟᱞᱟᱜ ᱫᱚ ᱤᱱᱟᱹᱜ ᱜᱤᱧ ᱨᱚᱯᱚᱲᱟ᱾ ᱦᱟᱯᱮ, ᱟᱨ ᱢᱤᱫ ᱦᱚᱲ ᱴᱷᱮᱱᱤᱧ ᱥᱮᱱ ᱞᱮᱱ ᱜᱮ, ᱩᱱᱤ ᱯᱟᱹᱨᱤ ᱪᱮᱫ ᱮ ᱞᱟᱹᱭᱮᱜᱼᱟᱭ, ᱩᱱᱤᱭᱟᱜ ᱟᱨᱫᱟᱥ ᱠᱟᱹᱴᱤᱡ ᱤᱧ ᱠᱩᱞᱤ ᱵᱩᱡᱷᱟᱹᱣ ᱞᱮᱜᱮ᱾ ᱟᱪᱪᱷᱟ ᱜᱚᱝᱠᱮ, ᱢᱟᱥᱮ ᱞᱟᱹᱭ ᱛᱟᱵᱤᱱ ᱟᱹᱵᱤᱱᱟᱜ ᱧᱩᱛᱩᱢ ᱪᱮᱫ? ᱟᱹᱞᱤᱧᱟᱜ ᱧᱩᱛᱩᱢ ᱫᱚ ᱯᱚᱵᱚᱱ, ᱯᱚᱵᱚᱱ ᱢᱮᱱᱛᱮ ᱠᱚ ᱦᱚᱦᱚ ᱟᱹᱞᱤᱧᱟ᱾ ᱯᱚᱵᱚᱱ ᱥᱮ ᱟᱨ ᱪᱮᱫ, ᱟᱹᱰᱤ ᱯᱚᱵᱚᱱᱮᱢ ᱧᱩᱛᱩᱢ ᱠᱟᱱᱛᱮ ᱟᱹᱰᱤ ᱫᱟᱢᱮᱢ ᱵᱩᱡᱷᱟᱹᱣᱮᱫᱼᱟ ᱯᱟᱞᱮ ᱵᱟ? ᱪᱮᱫ ᱛᱟᱢ ᱢᱩᱪᱟᱹᱫ ᱟᱨᱫᱟᱥ ᱞᱮᱠᱟᱛᱮ ᱢᱟᱥᱮ ᱞᱟᱹᱭ ᱜᱚᱫ ᱢᱮ, ᱥᱮ ᱡᱷᱚᱛᱚᱱᱟᱜ ᱟᱨᱫᱟᱥ ᱯᱩᱨᱟᱹᱣᱮᱱ ᱛᱟᱢᱟ? ᱵᱟᱝᱟ ᱜᱚᱢᱠᱮ, ᱢᱩᱪᱟᱹᱫ ᱟᱨᱫᱟᱥ ᱞᱮᱠᱟᱛᱮ ᱯᱩᱨᱟᱹᱣ ᱫᱚ ᱵᱟᱝ ᱯᱩᱨᱟᱹᱣ ᱟᱠᱟᱱᱟ, ᱟᱨ ᱢᱤᱫᱴᱟᱝ ᱢᱮᱱᱟᱜ ᱜᱮᱭᱟ᱾ ᱚᱱᱟ ᱫᱚ ᱦᱩᱭᱩᱜ ᱠᱟᱱᱟ ᱵᱟᱥᱠᱮ ᱫᱟᱠᱟ ᱥᱟᱞᱟᱜ ᱠᱟᱴᱠᱚᱢ ᱨᱟᱥᱮ ᱟᱨ ᱟᱢᱲᱟ ᱩᱛᱩ ᱡᱚᱢ ᱥᱟᱱᱟᱭᱮᱫ ᱞᱤᱧ ᱛᱟᱦᱮᱸᱫᱼᱟ᱾ ᱪᱮᱫ ᱮᱢ ᱞᱟᱹᱭ ᱠᱮᱜᱼᱟ? ᱠᱟᱴᱠᱚᱢ ᱨᱟᱥᱮ ᱟᱨ ᱟᱢᱲᱟ ᱩᱛᱩ ᱠᱟᱛᱷᱟᱢ ᱩᱭᱦᱟᱹᱨᱮᱜᱼᱟ? ᱮᱭᱟ, ᱜᱟᱯᱟ ᱢᱮᱭᱟᱝᱮᱢ ᱜᱩᱡᱩᱜᱼᱟ, ᱚᱱᱟ ᱠᱚᱦᱚᱸ ᱱᱤᱛ ᱫᱷᱟᱹᱵᱤᱡ ᱠᱩᱠᱢᱩᱢ ᱧᱮᱞᱮᱫ ᱜᱮᱭᱟ? ᱟᱢᱟᱜ ᱠᱟᱛᱷᱟ ᱟᱸᱡᱚᱢ ᱛᱮ ᱤᱧ ᱢᱟ ᱞᱟᱸᱫᱟ ᱥᱟᱱᱟᱧ ᱠᱟᱱᱟ᱾ ᱜᱟᱯᱟ ᱢᱮᱭᱟᱝ ᱞᱮ ᱜᱩᱡᱩᱜᱼᱟ, ᱟᱢ ᱫᱚ ᱢᱚᱡᱟᱠᱮᱢ ᱵᱷᱟᱹᱵᱤᱭᱮᱜᱼᱟ, ᱢᱚᱡᱟᱠ᱾ ᱤᱧ ᱥᱟᱹᱨᱤ ᱥᱟᱹᱨᱤᱧ ᱢᱮᱛᱟᱜ ᱢᱮᱭᱟ, ᱟᱢᱲᱟ ᱩᱛᱩ ᱟᱨ ᱠᱟᱴᱠᱚᱢ ᱨᱟᱥᱮ ᱡᱚᱢ ᱥᱟᱱᱟᱧ ᱠᱟᱱᱟ, ᱢᱮᱱᱠᱷᱟᱱ ᱟᱢ ᱫᱚ ᱢᱚᱡᱟᱠ ᱛᱮᱢ ᱞᱟᱸᱫᱟᱭᱮᱜᱼᱟ᱾ ᱥᱟᱲᱟ ᱱᱚᱱᱥᱮᱱᱥ, ᱱᱤᱭᱩᱡᱽ ᱨᱤᱯᱳᱨᱴᱟᱨ ᱪᱮᱛᱟᱱ ᱨᱮ ᱟᱢ ᱦᱟᱛᱮᱢ ᱞᱟᱜᱟᱣ ᱠᱮᱜᱼᱟ᱾ ᱟᱢᱮᱢ ᱵᱟᱲᱟᱭᱟ ᱤᱧ ᱚᱠᱚᱭ ᱠᱟᱹᱱᱟᱹᱧ? ᱥᱟᱲᱟ ᱱᱤᱭᱩᱡᱽ ᱨᱤᱯᱳᱨᱴᱟᱨ, ᱢᱤᱫᱴᱟᱝ ᱡᱚᱨᱱᱟᱞᱤᱥᱴ ᱠᱟᱹᱱᱟᱹᱧ, ᱤᱧ ᱪᱮᱛᱟᱱ ᱨᱮ ᱟᱢ ᱦᱟᱛᱮᱢ ᱮᱢ ᱠᱮᱜᱼᱟ᱾ ᱟᱢ ᱥᱟᱲᱟ ᱫᱚᱞᱟᱝ ᱮᱢᱟᱢ ᱠᱟᱱᱟ᱾ ᱟᱭᱳ! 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 ᱜᱚᱢᱠᱮ, ᱤᱱᱟᱹᱜ ᱜᱮ, ᱜᱚᱢᱠᱮ, ᱤᱱᱟᱹᱜ ᱜᱮ ᱛᱷᱟᱯᱟᱭᱤᱧ ᱵᱤᱱ, ᱤᱧ ᱫᱚ ᱤᱠᱟᱹ ᱠᱟᱹᱧ ᱵᱤᱱ, ᱟᱨ ᱵᱟᱨᱥᱤᱧ ᱯᱮ ᱢᱟᱦᱟᱧ ᱵᱟᱧᱪᱟᱜᱼᱟ, ᱪᱮᱫᱟᱜ ᱛᱮᱦᱮᱧ ᱨᱮᱵᱤᱱ ᱫᱟᱞ ᱜᱚᱡ ᱠᱟᱹᱧᱟ? ᱥᱟᱲᱟ, ᱱᱤᱛᱚᱜ ᱞᱟᱹᱭᱤᱱ ᱛᱮᱢ ᱦᱮᱡ ᱮᱱᱟ᱾ ᱤᱧ ᱫᱚ ᱱᱤᱭᱩᱡᱽ ᱨᱤᱯᱳᱨᱴᱟᱨ ᱠᱟᱹᱱᱟᱹᱧ, ᱤᱧ ᱪᱮᱛᱟᱱ ᱨᱮ ᱦᱟᱛᱮᱢ ᱮᱢᱮᱜᱼᱟ᱾ ᱤᱧ ᱪᱮᱫ ᱤᱧ ᱠᱩᱞᱤᱭᱮᱫ ᱢᱮᱭᱟ, ᱚᱱᱟ ᱨᱮᱱᱟᱜ ᱩᱛᱛᱚᱨ ᱮᱢ ᱢᱮ, ᱰᱟᱭᱨᱮᱠᱴ ᱰᱟᱭᱨᱮᱠᱴ ᱚᱱᱟ ᱨᱮᱱᱟᱜ ᱡᱚᱵᱟᱵ ᱮᱢ ᱢᱮ᱾ ᱟᱢ ᱦᱟᱱᱟ ᱱᱟᱣᱟ ᱠᱟᱛᱷᱟᱢ ᱞᱟᱹᱭᱮᱫ ᱛᱮ ᱱᱚᱸᱰᱮ ᱠᱷᱚᱡ ᱯᱩᱪᱩᱡ ᱥᱟᱱᱟᱭᱮᱫ ᱢᱮᱭᱟ ᱵᱟ? ᱭᱟ, ᱩᱱᱟᱹᱜ ᱜᱮ ᱡᱩᱫᱤ ᱠᱟᱴᱠᱚᱢ ᱩᱛᱩ ᱟᱨ ᱟᱢᱲᱟ ᱨᱟᱥᱮ ᱡᱚᱢ ᱥᱟᱱᱟᱭᱮᱫ ᱢᱮ ᱛᱟᱦᱮᱸᱜᱼᱟ, ᱪᱮᱫᱟᱜ ᱭᱟ ᱱᱤᱨᱵᱷᱚᱭᱟ ᱫᱚᱢ ᱨᱮᱯᱮ ᱠᱟᱱ ᱛᱟᱦᱮᱸᱜᱼᱟ? ᱦᱮᱸ ᱵᱚᱫᱢᱟᱥ, ᱪᱮᱫ ᱠᱷᱟᱹᱛᱤᱨᱮᱢ ᱨᱮᱯᱮ ᱠᱟᱱ ᱛᱟᱦᱮᱸᱜᱼᱟ ᱭᱟ? ᱧᱮᱞᱟᱢ, ᱟᱨ ᱢᱤᱫ ᱫᱷᱟᱣ ᱞᱟᱝ ᱛᱷᱟᱯᱟ ᱢᱮᱭᱟ, ᱛᱷᱟᱯᱟ ᱜᱚᱡ ᱜᱚᱫ ᱠᱟᱢᱟ ᱞᱟᱝ ᱱᱚᱰᱮ ᱜᱮ, ᱵᱟᱲᱟᱭᱟᱢ ᱪᱮ? ᱥᱟᱲᱟ ᱡᱚᱸᱫᱽᱨᱟ ᱪᱮᱛᱚᱱ, ᱦᱮᱡ ᱦᱤᱞᱳᱜ ᱠᱷᱚᱡ ᱩᱢ ᱦᱚᱸ ᱵᱟᱢ ᱩᱢ ᱟᱠᱟᱱᱟ, ᱚᱱᱟ ᱛᱮᱜᱮ ᱥᱟᱲᱟ ᱦᱮᱸᱫᱮ ᱜᱮᱢ ᱧᱮᱞᱚᱜ ᱠᱟᱱᱟ᱾ ᱵᱟᱝᱟ ᱜᱚᱢᱠᱮ, ᱤᱧᱟᱹᱜ ᱫᱚ ᱠᱚᱞᱚᱨ ᱜᱮ ᱱᱚᱝᱠᱟᱱᱟ᱾ ᱠᱚᱞᱚᱨ ᱜᱮ ᱱᱚᱝᱠᱟᱱ ᱛᱟᱢᱟ? ᱥᱟᱲᱟ, ᱢᱤᱫ ᱫᱷᱟᱣ ᱡᱩᱫᱤ ᱞᱚᱞᱚ ᱫᱟᱜ ᱤᱧ ᱟᱨᱮᱡ ᱟᱢᱟ, ᱟᱢᱟᱜ ᱠᱚᱞᱚᱨ ᱠᱚᱞᱟᱝ ᱵᱚᱫᱚᱞ ᱩᱛᱟᱹᱨ ᱛᱟᱢᱟ, ᱵᱟᱲᱟᱭᱟᱢ? ᱟᱢ ᱥᱟᱞᱟᱜ ᱫᱚ ᱤᱱᱟᱹᱜ ᱜᱤᱧ ᱨᱚᱯᱚᱲᱟ, ᱟᱨ ᱢᱤᱫ ᱦᱚᱲ ᱴᱷᱮᱱᱤᱧ ᱥᱮᱱ ᱞᱮᱱ ᱜᱮ, ᱩᱱᱤᱭᱟᱜ ᱢᱩᱪᱟᱹᱫ ᱟᱨᱫᱟᱥ ᱪᱮᱫ, ᱩᱱᱤ ᱠᱟᱹᱴᱤᱡ ᱤᱧ ᱠᱩᱞᱤ ᱧᱚᱜ ᱞᱮᱜᱮ᱾ ᱟᱪᱪᱷᱟ ᱜᱚᱢᱠᱮ, ᱟᱹᱵᱤᱱᱟᱜ ᱧᱩᱛᱩᱢ ᱪᱮᱫ, ᱢᱟᱥᱮ ᱞᱟᱹᱭ ᱜᱚᱫ ᱵᱤᱱ᱾ ᱟᱹᱞᱤᱧᱟᱜ ᱧᱩᱛᱩᱢ ᱫᱚ ᱚᱠᱷᱚᱭ᱾ ᱪᱮᱫ ᱮᱢ ᱞᱟᱹᱭ ᱠᱮᱜᱼᱟ? ᱚᱠᱚᱭ? ᱚᱠᱚᱭ ᱫᱚᱭᱟ, ᱚᱠᱟ ᱞᱮᱠᱟᱱ ᱧᱩᱛᱩᱢ? ᱚᱠᱚᱭ ᱫᱚ ᱵᱟᱝᱟ ᱜᱚᱢᱠᱮ, ᱚᱠᱷᱚᱭ, ᱚᱠᱷᱚᱭ᱾ ᱚᱦᱚ, ᱚᱠᱷᱚᱭ ᱵᱟ, ᱚᱠᱷᱚᱭ᱾ ᱟᱪᱪᱷᱟ, ᱢᱟᱥᱮ ᱚᱠᱷᱚᱭ ᱜᱚᱢᱠᱮ, ᱞᱟᱹᱭ ᱧᱚᱜ ᱵᱤᱱ ᱟᱹᱵᱤᱱᱟᱜ ᱢᱩᱪᱟᱹᱫ ᱟᱨᱫᱟᱥ ᱞᱮᱠᱟᱛᱮ ᱟᱨ ᱪᱮᱫ ᱠᱚ ᱵᱟᱹᱠᱤ ᱛᱟᱦᱮᱸᱭᱮᱱᱟ? ᱜᱟᱯᱟ ᱢᱮᱭᱟᱝ ᱦᱟᱸᱜ ᱠᱚ ᱯᱟᱹᱥᱤ ᱯᱮᱭᱟ, ᱛᱚ ᱯᱟᱹᱥᱤ ᱠᱷᱩᱱᱴᱤ ᱨᱮ ᱪᱟᱞᱟᱜ ᱢᱟᱲᱟᱝ ᱨᱮ, ᱯᱟᱹᱥᱤ ᱠᱷᱩᱱᱴᱤ ᱨᱮ ᱟᱠᱟ ᱠᱟᱛᱮᱫ ᱜᱩᱡᱩᱜ ᱢᱟᱲᱟᱝ ᱨᱮ ᱟᱹᱵᱤᱱᱟᱜ ᱢᱩᱪᱟᱹᱫ ᱟᱨᱫᱟᱥ ᱠᱟᱹᱴᱤᱡ ᱵᱤᱱ ᱞᱟᱹᱭ ᱞᱮᱠᱷᱟᱱ ᱟᱹᱰᱤ ᱨᱟᱹᱥᱠᱟᱹ ᱞᱤᱧ ᱵᱩᱡᱷᱟᱹᱣᱟ᱾ ᱢᱩᱪᱟᱹᱫ ᱟᱨᱫᱟᱥ ᱞᱮᱠᱟ ᱛᱮᱫᱚ ᱢᱤᱫᱴᱟᱝ ᱡᱤᱱᱤᱥ ᱛᱟᱦᱮᱸ ᱫᱚ ᱛᱟᱦᱮᱸ ᱠᱟᱱ ᱜᱮᱭᱟ, ᱱᱤᱛᱚᱜ ᱫᱷᱟᱹᱵᱤᱡ ᱚᱠᱚᱭ ᱦᱚᱸ ᱵᱟᱹᱧ ᱞᱟᱹᱭ ᱠᱟᱜ ᱠᱚᱣᱟ᱾ ᱚᱱᱟ ᱠᱟᱛᱷᱟ ᱫᱚ ᱦᱩᱭᱩᱜ ᱠᱟᱱᱟ, ᱟᱞᱮ ᱟᱹᱛᱩ ᱩᱱᱤ ᱴᱷᱩᱲᱠᱩ ᱦᱟᱲᱟᱢ ᱴᱷᱮᱡ 20 ᱴᱟᱠᱟ ᱵᱟᱹᱠᱤ ᱛᱟᱦᱮᱸᱭᱮᱱ ᱛᱤᱧᱟᱹ, ᱩᱫᱷᱟᱹᱨᱮ ᱦᱟᱛᱟᱣ ᱞᱮᱜᱼᱟᱭ, ᱚᱱᱟᱜᱮ ᱱᱤᱛᱚᱜ ᱫᱷᱟᱹᱵᱤᱡ ᱵᱟᱭ ᱮᱢ ᱠᱟᱣᱫᱤᱧᱟᱭ, ᱚᱱᱟᱜᱮ ᱟᱹᱜᱩ ᱠᱤᱭᱟᱹᱧ ᱦᱩᱛᱠᱟᱹᱢᱤᱧ ᱟᱥᱟ ᱞᱮᱜᱼᱟ᱾ ᱮᱭᱟ, ᱠᱟᱛᱷᱟ ᱵᱩᱡᱷᱟᱹᱜ ᱢᱮ ᱚᱠᱷᱚᱭ, ᱟᱢ ᱫᱚ ᱱᱤᱨᱵᱷᱚᱭᱟ ᱨᱮᱯ ᱟᱨ ᱢᱚᱨᱰᱚᱨ ᱠᱮᱥ ᱨᱮ ᱡᱤᱦᱚᱞ ᱨᱮ ᱢᱮᱱᱟᱢᱟ, ᱜᱟᱯᱟ ᱢᱮᱭᱟᱝ ᱠᱚ ᱯᱟᱹᱥᱤ ᱯᱮᱭᱟ᱾ ᱟᱢ ᱫᱚ 20 ᱴᱟᱠᱟ ᱟᱹᱜᱩ ᱠᱟᱛᱮ ᱫᱚ ᱦᱟᱱᱟ ᱯᱩᱨᱤ ᱛᱮᱢ ᱥᱮᱱᱚᱜᱼᱟ ᱥᱮ ᱪᱮᱫ, ᱵᱚᱫᱢᱟᱥ? ᱚᱱᱠᱟ ᱯᱮ ᱨᱚᱦᱮᱫ ᱤᱧ ᱠᱷᱟᱱ ᱫᱚ 20 ᱴᱟᱠᱟ ᱦᱚᱸ ᱵᱟᱹᱧ ᱦᱟᱛᱟᱣᱟ, ᱪᱟᱞᱟᱣ ᱦᱚᱪᱚᱱᱟᱜ ᱛᱤᱧ᱾ ᱩᱱᱟᱹᱜ ᱡᱩᱫᱤ 20 ᱴᱟᱠᱟᱢ ᱩᱭᱦᱟᱹᱨᱮᱜᱼᱟ, ᱛᱚᱵᱮ ᱫᱮᱭᱟ ᱪᱮᱫ ᱠᱷᱟᱹᱛᱤᱨ ᱱᱤᱨᱵᱷᱚᱭᱟ ᱫᱚᱯᱮ ᱨᱮᱯ ᱟᱨ ᱯᱮ ᱢᱚᱨᱰᱚᱨ ᱠᱮᱫᱮᱭᱟ? ᱩᱱ ᱡᱚᱠᱷᱟᱜ ᱢᱟ ᱚᱱᱟ ᱠᱚ ᱵᱟᱢ ᱩᱭᱦᱟᱹᱨ ᱞᱮᱜᱼᱟ, ᱱᱤᱛ ᱩᱭᱦᱟᱹᱨ ᱦᱮᱡ ᱟᱢ ᱠᱟᱱᱟ ᱵᱟ? ᱟᱢ ᱥᱟᱞᱟᱜ ᱫᱚ ᱤᱱᱟᱹᱜ ᱜᱤᱧ ᱨᱚᱯᱚᱲᱟ, ᱟᱨ ᱢᱤᱫ ᱦᱚᱲ ᱴᱷᱮᱱᱤᱧ ᱥᱮᱱ ᱞᱮᱱ ᱜᱮ, ᱩᱱᱤᱭᱟᱜ ᱢᱩᱪᱟᱹᱫ ᱟᱨᱫᱟᱥ ᱤᱧ ᱠᱩᱞᱤ ᱧᱚᱜᱮᱭᱟ, ᱪᱮᱫ ᱛᱟᱭ ᱢᱩᱪᱟᱹᱫ ᱟᱨᱫᱟᱥ᱾ ᱟᱪᱪᱷᱟ ᱜᱚᱢᱠᱮ, ᱢᱟᱥᱮ ᱞᱟᱹᱭ ᱜᱚᱫ ᱵᱤᱱ, ᱟᱹᱵᱤᱱᱟᱜ ᱧᱩᱛᱩᱢ ᱪᱮᱫ? ᱟᱹᱞᱤᱧᱟᱜ ᱧᱩᱛᱩᱢ ᱫᱚ ᱦᱩᱭᱩᱜ ᱠᱟᱱᱟ᱾ ᱟᱢᱟᱜ ᱧᱩᱛᱩᱢ ᱫᱚ ᱟᱢ ᱵᱟᱢ ᱞᱟᱹᱭ ᱨᱮᱦᱚᱸᱧ ᱤᱧᱤᱧ ᱞᱟᱹᱭ ᱜᱚᱫ ᱠᱟᱜᱼᱟ᱾ ᱱᱤᱥᱩᱣᱟᱹ ᱧᱮᱞ ᱛᱮᱜᱮᱧ ᱞᱟᱹᱭ ᱜᱚᱫᱟ, ᱟᱢ ᱫᱚ ᱵᱤᱨᱟᱯᱯᱟᱱ ᱠᱟᱱᱟᱢ, ᱟᱢᱟᱜ ᱧᱩᱛᱩᱢ ᱫᱚ ᱵᱤᱨᱟᱯᱯᱟᱱ᱾ ᱵᱟᱝᱟ, ᱤᱧᱟᱜ ᱧᱩᱛᱩᱢ ᱫᱚ ᱵᱤᱨᱟᱯᱯᱟᱱ ᱫᱚ ᱵᱟᱝᱟ, ᱤᱧᱟᱜ ᱧᱩᱛᱩᱢ ᱫᱚ ᱵᱤᱱᱚᱭ, ᱵᱤᱱᱚᱭ᱾ ᱚᱦᱚ, ᱵᱤᱱᱚᱭ ᱵᱟ᱾ ᱟᱪᱪᱷᱟ ᱵᱤᱱᱚᱭ ᱜᱚᱢᱠᱮ, ᱢᱟᱥᱮ ᱞᱟᱹᱭ ᱵᱤᱱ, ᱱᱤᱭᱟᱹ ᱢᱟᱲᱟᱝ ᱨᱮᱵᱤᱱ ᱠᱷᱩᱜ ᱠᱮᱫ ᱫᱚ, ᱱᱚᱣᱟ ᱫᱚ ᱪᱮᱫ ᱠᱚᱨᱳᱱᱟ ᱵᱷᱟᱭᱨᱟᱥ ᱵᱮᱢᱟᱨ ᱧᱟᱢ ᱠᱟᱜ ᱵᱤᱱᱟ? ᱪᱮᱫ ᱵᱷᱟᱭᱨᱟᱥ ᱠᱚᱪᱚᱝ ᱧᱟᱢ ᱠᱟᱹᱫᱤᱧᱟ, ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱢᱤᱫ ᱪᱟᱸᱫᱚ ᱜᱟᱱ ᱦᱩᱭᱱᱟ ᱱᱚᱝᱠᱟ ᱜᱤᱧ ᱠᱷᱩᱜᱮᱜᱼᱟ᱾ ᱱᱚᱰᱮ ᱫᱚ ᱪᱮᱫ ᱨᱟᱱ ᱠᱚ ᱵᱟᱠᱚ ᱮᱢᱟ ᱵᱤᱱ ᱠᱟᱱᱟ? ᱨᱟᱱ ᱠᱟᱛᱷᱟ ᱪᱮᱫ ᱵᱤᱱ ᱞᱟᱹᱭᱮᱜᱼᱟ? ᱞᱟᱹᱭᱮᱜᱼᱟ ᱠᱚ ᱱᱩᱠᱩ ᱢᱟ ᱤᱱᱠᱟᱹ ᱱᱤᱝᱠᱟᱹ ᱛᱮᱦᱚᱸ ᱜᱟᱯᱟ ᱢᱮᱭᱟᱝ ᱵᱚᱱ ᱯᱟᱹᱥᱤ ᱠᱚᱣᱟ᱾ ᱛᱚᱵᱮ ᱱᱩᱠᱩ ᱵᱟᱠᱷᱨᱟ ᱫᱚ ᱯᱩᱭᱥᱟᱹ ᱫᱚ ᱪᱮᱫᱟᱜ ᱵᱚᱱ ᱠᱷᱚᱨᱪᱚᱭᱟ ᱨᱟᱱ ᱟᱹᱜᱩ ᱠᱟᱛᱮᱫ ᱫᱚ? ᱦᱳᱭ, ᱚᱱᱟ ᱦᱚᱸ ᱴᱷᱤᱠ ᱠᱟᱛᱷᱟ ᱜᱮ᱾ ᱜᱟᱯᱟ ᱢᱮᱭᱟᱝ ᱤᱱᱠᱟᱹ ᱱᱤᱝᱠᱟᱹ ᱛᱮᱦᱚᱸ ᱟᱯᱮ ᱠᱚ ᱯᱟᱹᱥᱤ ᱯᱮᱭᱟ᱾ ᱟᱫᱚ ᱪᱮᱫᱟᱜ ᱟᱯᱮ ᱵᱟᱠᱷᱨᱟ ᱫᱚ ᱯᱩᱭᱥᱟᱹ ᱠᱚᱫᱚ ᱠᱚ ᱠᱷᱚᱨᱪᱚᱭᱟ? ᱟᱪᱪᱷᱟ ᱢᱟᱥᱮ, ᱟᱢ ᱩᱥᱟᱹᱨᱟ ᱫᱷᱟᱨᱟ ᱞᱟᱹᱭ ᱜᱚᱫ ᱢᱮ, ᱟᱢᱟᱜ ᱢᱩᱪᱟᱹᱫ ᱟᱨᱫᱟᱥ ᱞᱮᱠᱟᱛᱮ ᱟᱨ ᱪᱮᱫ ᱠᱚ ᱵᱟᱹᱠᱤ ᱛᱟᱦᱮᱸᱭᱮᱱᱟ ᱥᱮ ᱡᱷᱚᱛᱚᱱᱟᱜ ᱯᱩᱨᱟᱹᱣ ᱪᱟᱵᱟᱭᱮᱱᱟ? ᱢᱩᱪᱟᱹᱫ ᱟᱨᱫᱟᱥ ᱞᱮᱠᱟ ᱛᱮᱫᱚ ᱟᱨ ᱢᱤᱫᱴᱟᱝ ᱡᱤᱱᱤᱥ ᱦᱮᱱᱟᱜᱼᱟ, ᱮᱴᱟᱜᱟᱜ ᱠᱚᱫᱚ ᱵᱟᱹᱧ ᱞᱟᱹᱠᱛᱤᱜ ᱠᱟᱱᱟ᱾ ᱚᱱᱟ ᱫᱚ ᱦᱩᱭᱩᱜ ᱠᱟᱱᱟ, ᱟᱞᱮ ᱚᱲᱟᱜ ᱨᱮ ᱱᱤᱛᱚᱜ ᱫᱟᱜ ᱡᱚᱨᱚᱜ ᱠᱟᱱᱟ, ᱢᱟᱱᱮ ᱚᱱᱟ ᱪᱤᱠᱟᱹᱛᱤᱧ ᱫᱟᱞᱚᱵᱟ, ᱚᱱᱟ ᱠᱟᱛᱷᱟ ᱟᱹᱰᱤ ᱜᱟᱱᱤᱧ ᱩᱭᱦᱟᱹᱨᱮᱜᱼᱟ᱾ ᱚᱲᱟᱜ ᱫᱟᱞᱚᱵ ᱠᱟᱛᱷᱟᱢ ᱩᱭᱦᱟᱹᱨᱮᱜᱼᱟ, ᱚᱱᱟ ᱦᱚᱸ ᱱᱚᱝᱠᱟᱱ ᱚᱠᱛᱚ ᱨᱮ? ᱩᱱᱟᱹᱜ ᱡᱩᱫᱤ ᱚᱲᱟᱜ ᱠᱟᱛᱷᱟᱢ ᱩᱭᱦᱟᱹᱨᱮᱫ ᱛᱟᱦᱮᱸᱜᱼᱟ, ᱪᱮᱫᱟᱜ ᱭᱟ ᱱᱤᱨᱵᱷᱚᱭᱟ ᱫᱚᱯᱮ ᱨᱮᱯ ᱠᱮᱫᱮᱭᱟ? ᱨᱮᱯ ᱠᱟᱛᱮ ᱪᱮᱫᱟᱜ ᱭᱟ ᱯᱮ ᱢᱚᱨᱰᱚᱨ ᱠᱮᱫᱮᱭᱟ? ᱩᱱᱟᱹᱜ ᱡᱩᱫᱤ ᱚᱲᱟᱜ ᱠᱟᱛᱷᱟᱢ ᱩᱭᱦᱟᱹᱨᱮᱫ ᱛᱟᱦᱮᱸᱜᱼᱟ, ᱪᱮᱫ ᱠᱷᱟᱹᱛᱤᱨ ᱭᱟ ᱱᱩᱱᱟᱹᱜ ᱵᱮᱵᱟᱹᱲᱤᱡ ᱠᱟᱹᱢᱤ ᱫᱚᱯᱮ ᱠᱚᱨᱟᱣ ᱠᱮᱜᱼᱟ? ᱥᱟᱞᱟ ᱢᱤᱫ ᱫᱷᱟᱣ ᱞᱟᱝ ᱛᱷᱟᱹᱭᱟᱹ ᱢᱮᱭᱟ, ᱯᱷᱩᱴᱵᱚᱞ ᱞᱮᱠᱟᱢ ᱯᱷᱟᱹᱱᱴᱤᱞᱚᱜᱼᱟ, ᱵᱟᱲᱟᱭᱟᱢ? ᱨᱟᱹᱜᱤ ᱦᱚᱪᱚᱧ ᱠᱟᱱᱟᱢ᱾ ᱱᱤᱥᱩᱣᱟᱹ ᱦᱚᱭᱚᱜ ᱵᱟᱠᱷᱨᱟ ᱵᱮᱞᱮᱴ ᱵᱟᱝ ᱡᱩᱴᱟᱹᱣᱟᱢ ᱠᱟᱱᱟ, ᱱᱚᱰᱮ ᱚᱲᱟᱜ ᱫᱟᱞᱚᱵ ᱠᱟᱛᱷᱟᱢ ᱩᱭᱦᱟᱹᱨᱮᱜᱼᱟ᱾ ᱱᱚᱣᱟ ᱜᱮ ᱛᱟᱵᱚᱱ ᱢᱩᱪᱟᱹᱫ ᱧᱮᱯᱮᱞ, ᱵᱩᱡᱷᱟᱹᱣ ᱠᱮᱜᱼᱟᱢ? ᱜᱟᱯᱟ ᱢᱮᱭᱟᱝ ᱠᱷᱟᱱ ᱜᱮ ᱟᱯᱮ ᱠᱚ ᱯᱟᱹᱥᱤ ᱯᱮᱭᱟ᱾ ᱛᱚ ᱯᱟᱹᱥᱤ ᱠᱟᱛᱮᱫ ᱵᱷᱟᱹᱜᱤ ᱨᱮ ᱛᱟᱦᱮᱱ ᱯᱮ ᱦᱟᱱᱟᱯᱩᱨᱤ ᱨᱮ᱾ ᱦᱟᱱᱟᱯᱩᱨᱤ ᱨᱮ ᱡᱮᱢᱚᱱ ᱵᱮᱵᱟᱹᱲᱤᱡ ᱟᱞᱚ ᱯᱮ ᱠᱟᱹᱢᱤᱭᱟ, ᱟᱨ ᱵᱟᱝᱠᱷᱟᱱ ᱦᱟᱱᱟᱯᱩᱨᱤ ᱨᱮᱦᱚᱸ ᱟᱨ ᱢᱤᱫ ᱫᱷᱟᱣ ᱠᱚ ᱯᱟᱹᱥᱤ ᱯᱮᱭᱟ, ᱟᱨᱦᱚᱸ ᱱᱚᱣᱟ ᱯᱩᱨᱤ ᱯᱮ ᱦᱤᱡᱩᱜᱼᱟ᱾ ᱱᱚᱣᱟ ᱯᱩᱨᱤ ᱨᱮ ᱟᱨᱦᱚᱸ ᱱᱚᱝᱠᱟ ᱠᱚ ᱯᱟᱹᱥᱤ ᱯᱮᱭᱟ, ᱟᱨᱦᱚᱸ ᱦᱟᱱᱟᱯᱩᱨᱤ ᱯᱮ ᱪᱟᱞᱟᱜᱼᱟ᱾ ᱟᱯᱮ ᱫᱚ ᱦᱟᱱᱟᱯᱩᱨᱤ ᱱᱚᱣᱟ ᱯᱩᱨᱤ ᱨᱮᱜᱮ ᱫᱟᱹᱲ ᱨᱮᱜᱮ ᱯᱮ ᱛᱟᱦᱮᱱᱟ, ᱵᱩᱡᱷᱟᱹᱣ ᱠᱮᱜᱼᱟᱢ? ᱦᱟᱱᱟᱯᱩᱨᱤ ᱪᱟᱞᱟᱣ ᱠᱟᱛᱮ ᱡᱮᱢᱚᱱ ᱵᱮᱥ ᱨᱮᱯᱮ ᱛᱟᱦᱮᱱᱟ, ᱚᱱᱟ ᱵᱟᱠᱷᱨᱟ ᱨᱤᱠᱟᱹᱭ ᱯᱮ᱾ ᱢᱟ ᱮᱱᱠᱷᱟᱱ ᱛᱮᱦᱮᱧᱟᱜ ᱠᱩᱠᱞᱤ ᱨᱚᱯᱚᱲ ᱫᱚ ᱱᱚᱰᱮ ᱜᱮᱵᱚᱱ ᱢᱩᱪᱟᱹᱫᱟ᱾ ᱤᱧ ᱜᱮ ᱦᱚᱴᱚᱨ ᱵᱟᱥᱠᱮ ᱟᱨ ᱟᱯᱮ ᱯᱮ ᱧᱮᱞᱮᱫ ᱛᱟᱦᱮᱸᱜᱼᱟ ᱱᱚᱱ ᱥᱴᱚᱯ ᱵᱚᱠᱚᱨ ᱵᱚᱠᱚᱨ ᱱᱤᱭᱩᱡᱽ ᱪᱮᱱᱮᱞ᱾